ᱱᱚᱜᱼᱚᱭ ᱯᱮ ᱧᱮᱞ ᱧᱟᱢ ᱮᱫᱟ, ᱱᱤᱭᱟᱹ ᱫᱚ ᱡᱚᱛᱚ ᱠᱷᱚᱱ ᱞᱟᱹᱴᱩ ᱢᱩᱱᱜᱟᱹ ᱫᱟᱨᱮ᱾ ᱢᱟᱥᱮ ᱥᱩᱱᱤᱞ ᱵᱟᱹᱵᱩ, ᱱᱤᱭᱟᱹ ᱢᱩᱱᱜᱟᱹ ᱫᱟᱨᱮ ᱨᱮᱱᱟᱜ ᱛᱷᱚᱲᱟ ᱠᱟᱹᱦᱱᱤ ᱞᱟᱹᱭ ᱛᱟᱞᱟᱝ ᱢᱮᱥᱮ᱾ ᱱᱤᱭᱟᱹ ᱢᱩᱱᱜᱟᱹ ᱫᱟᱨᱮ ᱯᱮ ᱧᱮᱞᱮᱫ ᱠᱟᱱ, ᱯᱟᱥᱮ ᱵᱤᱥᱥᱚ ᱨᱮᱱᱟᱜ ᱡᱚᱛᱚ ᱠᱷᱚᱡ ᱢᱟᱨᱟᱝ ᱦᱩᱫᱤᱥ ᱧᱮᱞᱛᱮ ᱩᱭᱦᱟᱹᱨ ᱯᱮ ᱛᱟᱵᱚᱱ ᱯᱮ, ᱡᱮ ᱡᱟᱦᱟᱸ ᱫᱟᱨᱮ, ᱢᱩᱱᱜᱟᱹ ᱫᱟᱨᱮ ᱠᱚ ᱧᱮᱞ ᱠᱟᱜᱼᱟ, ᱵᱚᱞᱮ ᱡᱟᱫᱟ ᱥᱮ ᱡᱟᱫᱟ ᱩᱢᱮᱨ ᱛᱟᱦᱮᱱᱟ 1 ᱥᱟᱞ, 1.5 ᱥᱟᱞ, 2 ᱥᱟᱞ, 3 ᱥᱟᱞ, 4 ᱥᱟᱞ, 5 ᱥᱟᱞ ᱫᱷᱟᱹᱵᱤᱡ᱾ ᱞᱮᱠᱤᱱ ᱱᱚᱣᱟ ᱨᱮᱱᱟᱜ ᱩᱢᱮᱨ ᱫᱚ ᱦᱩᱭᱩᱜ ᱠᱟᱱᱟ 20 ᱥᱟᱞ᱾ ᱛᱚ ᱟᱪᱪᱷᱟ᱾ 20 ᱥᱟᱞ ᱩᱢᱮᱨ ᱦᱩᱭᱩᱜ ᱠᱟᱱᱟ᱾ ᱪᱟᱦᱮ ᱱᱚᱣᱟ ᱨᱮ ᱢᱤᱫᱴᱮᱡ ᱰᱟᱹᱨ ᱦᱚᱸ ᱵᱟᱯᱮ ᱧᱟᱢ ᱫᱟᱲᱮ ᱠᱚᱣᱟ ᱜᱟᱱᱰᱨᱟ᱾ ᱛᱚᱵᱮ ᱟᱵᱚ ᱱᱤᱭᱟᱹ ᱫᱟᱨᱮ ᱨᱮᱱᱟᱜ ᱥᱟᱹᱨᱤᱜᱮ ᱯᱟᱹᱛᱭᱟᱹᱣ ᱢᱮᱱᱟᱜ ᱛᱟᱵᱚᱱᱟ, ᱢᱩᱱᱜᱟᱹ ᱫᱟᱨᱮ ᱦᱚᱸ ᱱᱚᱝᱠᱟ ᱢᱚᱴᱟ ᱦᱩᱭ ᱫᱟᱲᱮᱭᱟᱜᱼᱟ᱾ ᱛᱚ ᱪᱚᱞᱚ ᱵᱚᱱ, ᱱᱚᱣᱟ ᱫᱚ ᱡᱷᱟᱲᱠᱷᱚᱸᱰ ᱠᱟᱱᱟ᱾ ᱟᱪᱪᱷᱟ᱾ ᱱᱚᱣᱟ ᱵᱤᱨ ᱜᱟᱡᱟᱲ ᱛᱟᱞᱟᱨᱮ ᱱᱚᱣᱟ ᱢᱩᱱᱜᱟᱹ ᱫᱟᱨᱮ ᱠᱟᱱᱟ᱾ ᱟᱹᱰᱤ ᱱᱟᱯᱟᱭ ᱫᱟᱨᱮ ᱠᱟᱱᱟ᱾ ᱱᱚᱜᱼᱚᱭ ᱵᱟᱦᱟᱣ ᱠᱟᱱᱟ, ᱵᱟᱦᱟ ᱦᱚᱸᱯᱮ ᱧᱮᱞ ᱮᱫᱟ, ᱜᱟᱯᱟ ᱢᱮᱭᱟᱝ ᱠᱷᱟᱱ ᱜᱮ ᱡᱚᱜᱼᱟ᱾ ᱟᱫᱚ ᱱᱤᱭᱟᱹ ᱧᱮᱞ ᱛᱮᱜᱮ ᱡᱚᱛᱚ ᱦᱚᱲ ᱞᱮ ᱚᱵᱟᱠᱚᱜ ᱠᱟᱱᱟ, ᱵᱚᱞᱮ ᱱᱤᱱᱟᱹᱜ ᱢᱟᱨᱟᱝ ᱪᱤᱠᱟᱛᱮ ᱫᱟᱨᱮ ᱠᱟᱱᱟ᱾ ᱚᱱᱟ ᱨᱤᱥᱟᱨᱪ ᱦᱩᱭᱩᱜ ᱠᱟᱱᱟ᱾ ᱦᱳᱭ ᱥᱟᱨ, ᱨᱤᱥᱟᱨᱪ ᱦᱩᱭᱩᱜ ᱠᱟᱱᱟ, ᱵᱚᱞᱮ ᱪᱤᱠᱟᱛᱮ ᱫᱟᱨᱮ ᱠᱟᱱᱟ᱾ ᱴᱷᱤᱠ, ᱴᱷᱤᱠ᱾ ᱟᱨᱦᱚᱸ ᱠᱩᱪ ᱦᱚᱲ ᱠᱩᱞᱤ ᱠᱟᱛᱮ ᱱᱤᱭᱟᱹ ᱠᱷᱚᱵᱚᱨ ᱟᱵᱚᱨᱮᱱ ᱢᱤᱰᱤᱭᱟ ᱴᱷᱮᱱ ᱞᱮ ᱯᱳᱸᱣᱪᱷᱟᱣ ᱮᱫᱟ᱾